ᱩᱱᱠᱩ 89 ᱫᱚᱥᱚᱠ ᱨᱮ ᱠᱩᱲᱢᱤ ᱠᱚ ᱛᱟᱦᱮᱸ ᱠᱟᱱᱟ᱾ ᱟᱵᱚ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱨᱮ ᱠᱩᱲᱢᱤ ᱠᱚ ᱛᱟᱦᱮᱸ ᱠᱟᱱᱟ, ᱠᱩᱲᱢᱤ ᱥᱚᱢᱯᱨᱚᱫᱟᱭ ᱚᱱᱛᱚᱨᱵᱷᱩᱠᱛᱚ ᱠᱟᱛᱮ᱾ 1993-94 ᱫᱚᱥᱚᱠ ᱨᱮ ᱡᱟᱦᱟᱸ ᱵᱤᱧ ᱥᱟᱵ ᱠᱟᱛᱮ, ᱵᱤᱧ ᱠᱚ ᱥᱟᱵ ᱠᱚᱣᱟ, ᱵᱮᱫᱤᱭᱟ ᱫᱚ ᱪᱤᱞᱤ ᱠᱚ ᱢᱮᱛᱟ ᱠᱚᱣᱟ? ᱵᱤᱧ ᱠᱚ ᱥᱟᱵ ᱠᱚᱣᱟ᱾ ᱵᱮᱫᱤᱭᱟ ᱧᱩᱛᱩᱢ ᱠᱟᱛᱮ ᱩᱱᱠᱩ ᱠᱤᱪᱷᱩ ᱡᱟᱞᱤᱭᱟᱛᱤ ᱥᱟᱨᱴᱤᱯᱷᱤᱠᱮᱴ ᱵᱮᱱᱟᱣ ᱠᱟᱛᱮ ᱫᱩᱨᱱᱤᱛᱤ ᱯᱚᱨᱟᱭᱚᱱ ᱡᱟᱦᱟᱸ ᱯᱨᱚᱥᱟᱥᱚᱱ ᱨᱮᱱ ᱦᱚᱲ ᱮᱵᱚᱝ ᱯᱨᱚᱥᱟᱥᱚᱱ ᱨᱮᱱ ᱦᱚᱲ ᱱᱩᱠᱩ ᱴᱟᱠᱟ ᱜᱷᱩᱥ ᱮᱢ ᱠᱟᱛᱮ, 1 ᱞᱟᱠᱷ, 1.5 ᱞᱟᱠᱷ ᱴᱟᱠᱟ ᱮᱢ ᱠᱟᱛᱮ ᱠᱟᱥᱴ ᱥᱟᱨᱴᱤᱯᱷᱤᱠᱮᱴ ᱠᱚ ᱵᱮᱱᱟᱣ ᱠᱮᱫᱟ᱾ ᱵᱮᱫᱤᱭᱟ ᱟᱹᱫᱤᱵᱟᱹᱥᱤ ᱢᱮᱱᱛᱮ, ᱵᱮᱫᱤᱭᱟ ST ᱢᱮᱱᱛᱮ ᱚᱱᱛᱚᱨᱵᱷᱩᱠᱛᱚ ᱠᱟᱛᱮ ᱠᱩᱢᱵᱽᱲᱩ ᱠᱟᱛᱮ ᱠᱚ ᱵᱮᱱᱟᱣᱟ᱾ 1995-96 ᱥᱟᱞ ᱨᱮᱭᱟᱜ ᱡᱟᱦᱟᱸ ᱯᱚᱧᱪᱟᱭᱮᱛ ᱵᱤᱜᱚᱛᱚ ᱥᱚᱨᱠᱟᱨ ᱨᱮ ᱛᱟᱦᱮᱸ ᱠᱟᱱ, ᱚᱱᱟ ᱟᱢᱚᱞ ᱨᱮ ᱩᱱᱠᱩ ᱵᱮᱫᱤᱭᱟ ᱧᱩᱛᱩᱢ ᱠᱟᱛᱮ ᱟᱵᱚᱣᱟᱜ ᱦᱚᱠ ᱟᱹᱭᱫᱟᱹᱨᱤ ᱡᱩᱲᱩ ᱮᱵᱚᱝ ᱟᱵᱚᱣᱟᱜ ᱥᱚᱝᱨᱚᱠᱷᱚᱱ ᱟᱥᱚᱱ, 6% ᱟᱥᱚᱱ ᱨᱮ ᱩᱱᱠᱩ ᱪᱟᱹᱠᱨᱤ ᱨᱮᱠᱚ ᱠᱚᱨᱢᱚᱨᱚᱛᱚ ᱚᱵᱚᱥᱛᱷᱟ ᱢᱮᱱᱟᱜ ᱠᱚᱣᱟ᱾ ᱮᱵᱟᱨ ᱛᱮᱦᱮᱧ ᱚᱱᱟ ᱯᱨᱚᱛᱤᱵᱟᱫ ᱠᱟᱛᱮ ᱤᱥᱞᱟᱢᱯᱩᱨ ᱨᱮ ᱢᱟᱞᱚᱛᱤ ᱢᱟᱦᱟᱛᱚ ᱧᱩᱛᱩᱢ ᱞᱟᱹᱭ ᱠᱟᱛᱮ, ᱢᱟᱞᱚᱛᱤ ᱢᱟᱦᱟᱛᱚ ᱡᱚᱠᱷᱚᱱ ᱳᱭᱮᱥᱴ ᱵᱮᱝᱜᱚᱞ ᱢᱚᱦᱤᱞᱟ ᱠᱚᱱᱥᱴᱮᱵᱚᱞ ᱨᱮ ᱪᱟᱹᱠᱨᱤ ᱦᱩᱭᱩᱜ ᱛᱟᱭᱟ, 2010 ᱨᱮ ᱤᱥᱞᱟᱢᱯᱩᱨ SDO ᱮᱥᱮᱫ ᱠᱷᱟᱲᱢᱟᱪᱟᱣ ᱠᱟᱛᱮ ᱢᱮᱛᱟᱣ ᱫᱮ ᱛᱟᱦᱮᱱᱟ, ᱚᱠᱟ ᱤᱭᱟᱹᱛᱮᱢ, ᱱᱤᱭᱚᱢ ᱛᱮᱢ ᱱᱩᱭ ᱫᱚ ᱟᱹᱫᱤᱵᱟᱹᱥᱤ ᱟᱣᱛᱟ ᱨᱮᱢ ᱟᱹᱜᱩᱭᱮᱫᱮᱭᱟ ᱮᱵᱚᱝ ᱥᱟᱶᱛᱟᱞ ᱵᱮᱫᱤᱭᱟ ᱢᱮᱱ ᱠᱟᱛᱮᱢ ᱤᱭᱟᱹ ᱫᱚ, ᱱᱩᱭ ᱠᱩᱲᱢᱤ ᱠᱟᱱᱟᱭ, ᱟᱹᱫᱤᱵᱟᱹᱥᱤ ᱵᱟᱝ ᱠᱟᱱᱟ᱾ ᱩᱱ ᱡᱚᱠᱷᱚᱱ ᱟᱵᱚᱨᱮᱱ ᱥᱩᱯᱟᱨᱤᱱᱴᱮᱱᱰᱮᱱᱴ ᱚᱯᱷ ᱯᱩᱞᱤᱥ, ᱨᱟᱡᱽᱡᱚ ᱥᱚᱨᱠᱟᱨ ᱨᱮᱱ ᱠᱚᱨᱢᱚᱠᱚᱨᱛᱟ ᱥᱮ IAS, IPS officer, ᱩᱱᱤ ᱚᱸᱰᱮ ᱪᱟᱹᱠᱨᱤ ᱠᱷᱚᱱ ᱵᱟᱭ ᱵᱚᱦᱟᱞ ᱞᱮᱫᱮᱭᱟ, ᱚᱸᱰᱮ ᱠᱷᱚᱱ ᱜᱮᱫ ᱜᱤᱰᱤ ᱠᱟᱫᱮᱭᱟ᱾ DIB inspector, ᱟᱵᱚᱨᱮᱱ SDO inspector, ᱟᱵᱚᱨᱮᱱ ᱥᱟᱱᱛᱟᱲ ᱥᱚᱝᱜᱚᱴᱷᱚᱱ ᱟᱥᱮᱠᱟ ᱪᱤᱴᱷᱤ ᱠᱟᱛᱮ ᱵᱟᱰᱟᱭ ᱦᱚᱪᱚ ᱠᱮᱫᱮᱭᱟ, ᱱᱩᱭ ᱫᱚ ᱱᱚᱰᱮ ᱠᱷᱚᱱ ᱪᱟᱹᱠᱨᱤ ᱠᱷᱚᱱ ᱵᱚᱦᱤଷ୍ᱠᱟᱨ ᱠᱮᱫᱮᱭᱟ, ᱚᱪᱚᱜ ᱠᱮᱫᱮᱭᱟᱹᱧ᱾ ᱵᱮᱫᱤᱭᱟ ᱢᱮᱱ ᱠᱟᱛᱮ ᱡᱟᱦᱟᱸᱭ ᱪᱟᱹᱠᱨᱤᱭ ᱦᱟᱛᱟᱣᱮᱫ᱾ ᱚᱪᱚᱜ ᱯᱚᱨᱮ ᱨᱮ 2011 ᱨᱮ ᱡᱚᱠᱷᱚᱱ ᱟᱱᱫᱳᱞᱚᱱ ᱥᱩᱨᱩᱭᱮᱱᱟ, ᱛᱚᱛᱠᱟᱞᱤᱱ ᱟᱥᱮᱠᱟ ᱥᱚᱝᱜᱚᱴᱷᱚᱱ ᱠᱷᱩᱵ ᱡᱳᱨᱫᱟᱨ ᱛᱟᱦᱮᱸ ᱠᱟᱱᱟ᱾ ᱟᱥᱮᱠᱟ ᱥᱚᱝᱜᱚᱴᱷᱚᱱ ᱦᱚᱛᱮᱛᱮ ᱟᱵᱚ ᱩᱛᱛᱚᱨ ᱫᱤᱱᱟᱡᱽᱯᱩᱨ ᱨᱮ ᱟᱥᱮᱠᱟ ᱥᱚᱝᱜᱚᱴᱷᱚᱱ ᱦᱚᱛᱮᱛᱮ ᱪᱤᱯ ᱢᱤᱱᱤᱥᱴᱟᱨ, ᱛᱚᱛᱠᱟᱞᱤᱱ ᱪᱤᱯ ᱢᱤᱱᱤᱥᱴᱟᱨ ᱴᱷᱮᱱ ᱠᱳᱞ ᱦᱩᱭ ᱞᱮᱱᱟ᱾ ᱵᱩᱫᱽᱫᱷᱚᱫᱮᱵ ᱥᱚᱨᱠᱟᱨ ᱴᱷᱮᱡ ᱠᱳᱞ ᱦᱩᱭ ᱠᱟᱛᱮ ᱱᱚᱣᱟ ᱞᱤᱥᱴ ᱟᱵᱟᱨ ᱠᱳᱞ ᱨᱩᱣᱟᱹᱲ ᱠᱮᱫᱟ᱾ ᱚᱱᱟ ᱥᱚᱸᱜᱮ ᱥᱚᱸᱜᱮ ᱛᱮ CRI, ᱡᱟᱦᱟᱸ ᱥᱮᱱᱴᱨᱟᱞ ᱨᱤᱥᱟᱨᱪ ᱤᱱᱥᱴᱤᱴᱤᱭᱩᱴ, ᱡᱟᱦᱟᱸ ᱱᱤᱭᱚᱢ ᱵᱟᱝ ᱥᱟᱱᱛᱟᱞ ᱚᱠᱚᱭ ᱠᱚ ᱚᱠᱟ ᱱᱤᱭᱚᱢ ᱛᱮᱠᱚ ᱟᱹᱫᱤᱵᱟᱹᱥᱤᱭᱟ, ᱩᱱᱠᱩᱣᱟᱜ ᱵᱳᱭᱥᱤᱥᱴᱚ ᱪᱮᱫ ᱠᱟᱱᱟ, ᱫᱷᱚᱨᱚᱢ ᱪᱮᱫ ᱠᱟᱱᱟ, ᱪᱮᱫ ᱞᱮᱠᱟ ᱠᱚ ᱪᱟᱞᱟᱜᱼᱟ ᱢᱮᱱᱛᱮ, ᱚᱠᱟ ᱞᱮᱠᱟ ᱠᱟᱱᱟ, ᱪᱮᱫ ᱞᱮᱠᱟᱱ ᱡᱟᱹᱛᱤ ᱠᱟᱱᱟ ᱠᱚ, ᱛᱤᱱᱟᱹᱜ ᱞᱟᱛᱟᱨ ᱨᱮ ᱢᱮᱱᱟᱜ ᱠᱚᱣᱟ, ᱩᱱᱤ ᱥᱮᱱᱴᱨᱟᱞ ᱨᱤᱥᱟᱨᱪ ᱤᱱᱥᱴᱤᱴᱤᱭᱩᱴ, CRI, ᱟᱵᱚ ᱩᱛᱛᱚᱨ ᱫᱤᱱᱟᱡᱽᱯᱩᱨ ᱨᱮ ᱯᱷᱮᱰ ᱮᱱᱟ᱾ ᱯᱨᱚᱛᱷᱚᱢ ᱦᱤᱞᱳᱜ ᱡᱚᱠᱷᱚᱱ ᱱᱚᱝᱠᱟ ᱜᱮ ᱜᱟᱫᱮᱞ ᱜᱟᱫᱮᱞ ᱵᱚᱱ ᱡᱟᱣᱨᱟᱭᱮᱱᱟ, ᱟᱵᱚᱣᱟᱜ ᱡᱮᱞᱟ ᱥᱚᱢᱟᱦᱚᱨᱛᱟ ᱩᱛᱛᱚᱨ ᱫᱤᱱᱟᱡᱽᱯᱩᱨ ᱴᱷᱮᱡ ᱡᱟᱣᱨᱟ ᱠᱟᱛᱮ ᱱᱚᱰᱮ ᱟᱞᱳᱪᱚᱱᱟ ᱠᱟᱛᱮ ᱩᱱᱤ ᱢᱮᱱ ᱠᱮᱫᱟ, "ᱵᱟᱝ, ᱛᱮᱦᱮᱧ ᱫᱚ ᱟᱲᱟᱜ ᱟᱵᱚᱱ", ᱚᱱᱤᱨᱫᱤᱥᱴᱚ ᱠᱟᱞ ᱜᱷᱮᱨᱟᱣ ᱛᱟᱦᱮᱸ ᱠᱟᱱᱟ᱾ ᱩᱱᱤ ᱡᱚᱠᱷᱚᱱᱮ ᱢᱮᱱ ᱠᱮᱫᱟ ᱡᱮ ᱛᱮᱦᱮᱧ ᱫᱚ ᱢᱟ ᱮᱸᱰᱮ ᱱᱚᱣᱟ ᱫᱚᱧ ᱢᱟᱱᱟᱣ ᱵᱟᱛᱟᱣ ᱠᱮᱫᱟ, ᱢᱚᱣᱠᱷᱤᱠ ᱵᱷᱟᱵᱮ ᱞᱤᱠᱷᱤᱛᱚ ᱵᱟᱭ ᱮᱢ ᱞᱮᱱᱟ, ᱫᱚᱥᱟᱨ ᱦᱤᱞᱳᱜ CRI DM ᱛᱤᱠᱤᱱ ᱯᱟᱞᱴᱟᱣ ᱠᱮᱫᱟ ᱚᱱᱟ ᱫᱚ᱾ ᱡᱮ ᱦᱮᱰ ᱚᱯᱷᱤᱥ ᱠᱷᱚᱱ ᱟᱞᱮ ᱠᱳᱞᱠᱟᱛᱟ ᱠᱷᱚᱱ ᱠᱳᱱᱳ ᱢᱚᱱᱛᱨᱤ ᱥᱚᱵᱷᱟ ᱠᱷᱚᱱ ᱟᱞᱮ ᱱᱚᱣᱟ ᱟᱭᱫᱟᱹᱨᱤ ᱵᱟᱞᱮ ᱧᱟᱢ ᱠᱟᱜᱼᱟ, ᱱᱚᱝᱠᱟᱱ ᱚᱨᱰᱟᱨ ᱵᱟᱞᱮ ᱧᱟᱢ ᱠᱟᱜᱼᱟ, ᱵᱟᱞᱮ ᱥᱟᱥᱯᱮᱱᱰ ᱫᱟᱲᱮᱭᱟᱠᱚᱣᱟ᱾ ᱟᱫᱚ ᱢᱮᱛᱟ ᱠᱚ ᱠᱟᱱᱟ, ᱮᱢᱚᱜ ᱫᱚᱯᱮ ᱫᱟᱲᱮᱭᱮᱱᱟ, ᱮᱢᱚᱜ ᱫᱚᱯᱮ ᱫᱟᱲᱮᱭᱮᱱᱟ, ᱟᱨ ᱱᱤᱛᱚᱜ ᱫᱚ ᱜᱮᱜᱮᱫ ᱫᱚ ᱵᱟᱯᱮ ᱫᱟᱲᱮᱭᱟᱜᱼᱟ, ᱱᱚᱣᱟ ᱫᱚ ᱚᱠᱟ ᱞᱮᱠᱟᱱ ᱠᱟᱛᱷᱟ? ᱛᱟᱨᱯᱚᱨᱮ ᱟᱵᱚ ᱢᱚᱫᱽᱫᱷᱮ ᱨᱮ ᱦᱟᱱᱛᱮ ᱱᱟᱛᱮ ᱫᱩᱨᱵᱚᱞ ᱞᱮᱱᱠᱷᱟᱱ ᱡᱟ ᱦᱩᱭᱩᱜᱼᱟ, ᱵᱟᱠᱚ ᱢᱮᱱᱟ ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱡᱩᱢᱤᱫ ᱫᱟᱲᱮ ᱵᱟᱝ ᱛᱟᱦᱮᱸ ᱞᱮᱱᱠᱷᱟᱱ ᱦᱚᱲ ᱚᱠᱟᱴᱟᱜ ᱫᱟᱲᱮ ᱜᱮ ᱵᱟᱵᱚ ᱪᱤᱠᱟ ᱫᱟᱲᱮᱭᱟᱜᱼᱟ᱾ ᱡᱮᱢᱚᱱ ᱛᱮᱦᱮᱧ ᱡᱩᱢᱤᱫ ᱫᱟᱲᱮ ᱵᱚᱱ ᱦᱮᱡ ᱟᱠᱟᱱᱟ, ᱡᱚᱛᱚ ᱠᱟᱛᱷᱟ, ᱡᱚᱛᱚ ᱵᱚᱭᱦᱟ ᱢᱤᱫ ᱥᱚᱸᱜᱮ ᱛᱮ ᱡᱟᱣᱨᱟ ᱠᱟᱛᱮ ᱦᱮᱡ ᱠᱟᱛᱮ ᱛᱮᱦᱮᱧ ᱱᱚᱰᱮ ᱡᱟᱦᱟᱸ ᱵᱚᱱ ᱡᱟᱣᱨᱟ ᱟᱠᱟᱱ, ᱢᱤᱫ ᱦᱤᱛ ᱵᱚᱱ ᱮᱥᱮᱫ ᱟᱠᱟᱫ, ᱡᱟᱨᱜᱮ ᱡᱟᱹᱯᱩᱫ ᱛᱤᱸᱜᱩ, ᱥᱤᱛᱩᱝ ᱞᱚᱞᱚ ᱥᱤᱛᱩᱝ ᱟᱨ ᱛᱤᱸᱜᱩ ᱛᱟᱦᱮᱸ ᱨᱮ ᱢᱮᱱᱟᱜ ᱵᱚᱱᱟ, ᱱᱚᱝᱠᱟ ᱜᱮ ᱟᱵᱚᱣᱟᱜ ᱦᱚᱠ ᱟᱹᱭᱫᱟᱹᱨᱤ ᱟᱹᱫᱟᱹᱭ ᱞᱟᱹᱜᱤᱫ ᱛᱮ ᱱᱚᱝᱠᱟ ᱜᱮ ᱦᱤᱛ ᱛᱟᱦᱮᱱ ᱞᱟᱹᱜᱤᱫ᱾ ᱩᱱᱨᱮ CRI ᱮᱲᱮ ᱠᱟᱛᱮ ᱪᱟᱞᱟᱣ ᱮᱱᱟ ᱟᱨ ᱪᱟᱞᱟᱣ ᱨᱩᱣᱟᱹᱲ ᱮᱱᱟ, ᱵᱟᱹᱱᱩᱭᱟ, ᱪᱟᱞᱟᱣ ᱦᱟᱹᱯᱤᱫ ᱮᱱᱟ᱾ ᱟᱵᱚᱨᱮᱱ ᱨᱟᱡᱽᱱᱤᱛᱤ ᱱᱮᱛᱟ ᱡᱟᱦᱟᱸᱭ ᱢᱮᱱᱟᱜ ᱠᱚᱣᱟ, ᱟᱵᱚ ᱨᱩᱞᱤᱝ ᱯᱟᱨᱴᱤ ᱥᱚᱨᱠᱟᱨ, ᱵᱤᱜᱚᱛᱚ ᱥᱚᱨᱠᱟᱨ ᱡᱟᱦᱟᱸᱭ ᱢᱮᱱᱟᱜ ᱠᱚ, ᱱᱩᱠᱩ ᱫᱚ ᱟᱵᱚ ᱫᱚ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ, ᱟᱹᱫᱤᱵᱟᱹᱥᱤ ᱠᱮᱴᱟᱜᱚᱨᱤ ᱨᱮᱱ ᱦᱚᱲ, ᱱᱩᱠᱩ ᱮᱲᱮ ᱠᱟᱛᱮ ᱠᱚ ᱫᱚᱦᱚ ᱠᱟᱵᱚᱱ ᱠᱟᱱᱟ, ᱫᱟᱜ ᱫᱩᱞ ᱠᱟᱛᱮ ᱠᱚ ᱫᱚᱦᱚ ᱠᱟᱵᱚᱱ ᱠᱟᱱᱟ᱾ ᱟᱥᱚᱞ ᱠᱟᱹᱢᱤ ᱨᱮ ᱟᱵᱚ ᱠᱟᱹᱢᱤ ᱵᱟᱠᱚ ᱠᱟᱹᱢᱤᱭᱮᱫᱟ᱾ ᱡᱩᱫᱤ ᱱᱚᱣᱟ ᱦᱚᱸ ᱛᱮᱦᱮᱧ ᱥᱚᱛᱚᱨᱠᱚ ᱠᱟᱛᱮ ᱱᱚᱣᱟ ᱥᱤᱞᱤᱜᱩᱲᱤ ᱢᱳᱲ ᱨᱮ ᱛᱮᱦᱮᱧ ᱵᱚᱱ ᱡᱟᱣᱨᱟ ᱟᱠᱟᱱ, ᱱᱚᱣᱟ ᱨᱮ ᱨᱟᱡᱽᱱᱳᱭᱛᱤᱠ ᱡᱟᱦᱟᱸᱭ ᱱᱮᱛᱟ ᱢᱮᱱᱟᱜ ᱠᱚᱣᱟ, ᱡᱟᱦᱟᱸᱭ ᱨᱟᱡᱽᱱᱳᱭᱛᱤᱠ ᱱᱮᱛᱟ ᱢᱮᱱᱟᱜ ᱠᱚᱣᱟ, ᱡᱟᱦᱟᱸ ᱨᱩᱞᱤᱝ ᱯᱟᱨᱴᱤ ᱢᱮᱱᱟᱜ ᱠᱚᱣᱟ, ᱵᱤᱜᱚᱛᱚ ᱥᱚᱨᱠᱟᱨ ᱢᱮᱱᱟᱜ ᱠᱚᱣᱟ, ᱠᱮᱱᱫᱨᱤᱭᱚ ᱥᱚᱨᱠᱟᱨ ᱨᱮᱱ ᱦᱚᱲ ᱢᱮᱱᱟᱜ ᱠᱚᱣᱟ, ᱟᱯᱮ ᱞᱮ ᱥᱚᱪᱮᱛᱚᱱ ᱠᱟᱯᱮ ᱠᱟᱱᱟ, ᱟᱯᱮ ᱥᱚᱛᱚᱨᱠᱚᱛᱟ ᱞᱮ ᱮᱢᱟ ᱯᱮ ᱠᱟᱱᱟ᱾ ᱡᱮ ᱱᱚᱣᱟ ᱠᱚ ᱠᱟᱹᱢᱤ ᱡᱩᱫᱤ ᱥᱟᱱᱛᱟᱲᱟᱜ ᱠᱟᱹᱢᱤ ᱯᱮ ᱮᱲᱮ ᱞᱮᱭᱟ ᱢᱮᱱᱛᱮ, ᱨᱟᱡᱽᱱᱳᱭᱛᱤᱠ ᱵᱷᱟᱵᱮ ᱥᱟᱱᱛᱟᱲ ᱯᱮ ᱮᱲᱮ ᱞᱮᱭᱟ ᱢᱮᱱᱛᱮ, ᱮᱲᱮ ᱠᱟᱛᱮ ᱵᱷᱳᱴ ᱯᱮ ᱦᱟᱛᱟᱣ ᱞᱮᱭᱟ, ᱮᱴᱨᱚᱥᱤᱴᱤ ᱮᱠᱴ ᱨᱮᱞᱮ ᱞᱟᱹᱜᱩ ᱯᱮᱭᱟ, ᱟᱯᱮ ᱠᱮᱥ ᱨᱮᱞᱮ ᱰᱩᱵᱟᱹᱣ ᱯᱮᱭᱟ ᱱᱤᱭᱟᱹ ᱫᱷᱚᱢ ᱠᱷᱚᱱ᱾ ᱡᱟᱦᱟᱸᱭ ᱨᱟᱡᱽᱱᱳᱭᱛᱤᱠ ᱫᱚᱞ ᱜᱮ ᱥᱟᱱᱛᱟᱲ ᱯᱮ ᱵᱚᱞᱚᱜᱼᱟ᱾ ᱵᱷᱳᱴ ᱥᱚᱢᱚᱭ ᱥᱟᱱᱛᱟᱲᱟᱜ ᱵᱷᱳᱴ ᱡᱟᱦᱟᱸ ᱞᱮᱠᱟ ᱠᱟᱛᱮ ᱯᱨᱚᱞᱳᱵᱷᱚᱱ ᱠᱟᱛᱮ, ᱮᱲᱮ ᱠᱟᱛᱮ ᱵᱷᱳᱴ ᱦᱟᱛᱟᱣ ᱠᱟᱛᱮ ᱥᱟᱱᱛᱟᱲ ᱡᱟᱦᱟᱸ ᱨᱟᱡᱽᱱᱳᱭᱛᱤᱠ ᱱᱮᱛᱟ ᱢᱮᱱᱟᱜ ᱠᱚᱣᱟ, ᱩᱱᱠᱩ ᱠᱤᱱᱛᱩ ᱟᱵᱚᱣᱟᱜ ᱥᱚᱴᱷᱤᱠ ᱠᱟᱹᱢᱤ ᱵᱟᱠᱚ ᱠᱟᱹᱢᱤᱭᱮᱫᱟ᱾ ᱛᱮᱦᱮᱧ ᱯᱚᱧᱪᱟᱭᱮᱛᱤ ᱵᱮᱵᱚᱥᱛᱷᱟ, ᱯᱚᱧᱪᱟᱭᱮᱛᱤ ᱵᱮᱵᱚᱥᱛᱷᱟ ᱴᱷᱤᱠ ᱥᱟᱺᱦᱤᱡ ᱛᱮ ᱵᱟᱠᱚ ᱪᱟᱞᱟᱣᱟ᱾ ᱯᱚᱧᱪᱟᱭᱮᱛᱤ ᱵᱮᱵᱚᱥᱛᱷᱟ ᱴᱷᱤᱠ ᱥᱟᱺᱦᱤᱡ ᱛᱮ ᱵᱟᱠᱚ ᱪᱟᱞᱟᱣᱟ᱾ ᱟᱵᱚ ᱥᱟᱱᱛᱟᱲ ᱟᱛᱳ ᱨᱮ ᱜᱚᱴᱟ ᱟᱛᱳᱧ ᱫᱟᱬᱟᱱ ᱠᱟᱱᱟ, ᱜᱟᱹᱰᱞᱩ ᱠᱟᱫᱟ ᱜᱩᱱᱴᱤ ᱛᱮ ᱢᱚᱴᱚᱨ ᱥᱟᱭᱠᱮᱞ ᱵᱟᱝ ᱪᱟᱞᱟᱜ᱾ ᱢᱟᱨᱩᱛᱤ ᱵᱷᱮᱱ ᱢᱟ ᱫᱩᱨᱮ ᱴᱚᱠᱟ, ᱮᱢᱵᱟᱥᱰᱟᱨ ᱫᱩᱨᱮ ᱛᱷᱟᱠ, ᱢᱤᱫᱴᱮᱱ ᱨᱩᱜᱤ ᱡᱩᱫᱤ ᱜᱚᱡᱚᱜᱼᱟ ᱢᱮᱱᱛᱮ, ᱨᱩᱣᱟᱹᱜ ᱠᱟᱱᱟ ᱢᱮᱱᱛᱮ ᱜᱚᱜ ᱟᱹᱜᱩᱭ ᱦᱩᱭᱩᱜᱼᱟ᱾ ᱠᱟᱞᱤᱭᱟᱜᱚᱸᱡᱽ ᱨᱮ ᱠᱚᱭᱮᱠᱴᱤ ᱟᱹᱛᱩ ᱱᱚᱝᱠᱟ ᱵᱷᱤᱡᱤᱴ ᱞᱮᱠᱟᱧ ᱪᱟᱞᱟᱣ ᱮᱱᱟ, ᱰᱤᱸᱰᱷᱟᱹ ᱰᱟᱦᱟᱨ ᱛᱮᱠᱚ ᱪᱟᱞᱟᱜ ᱠᱟᱱᱟ᱾ ᱟᱫᱚᱧ ᱢᱮᱛᱟᱣ ᱠᱟᱱᱟ, ᱦᱮᱸᱫᱟ ᱯᱮᱲᱟ, ᱨᱩᱣᱟᱹ ᱠᱷᱟᱡ ᱫᱚ ᱪᱮᱫ ᱛᱮᱯᱮ ᱪᱟᱞᱟᱜᱼᱟ? ᱪᱤᱠᱟ ᱛᱮᱯᱮ ᱡᱚᱠᱷᱚᱱ ᱡᱩᱫᱤ ᱨᱩᱜᱤ ᱥᱤᱨᱤᱭᱟᱥ ᱞᱮᱱᱠᱷᱟᱡ, ᱰᱮᱞᱤᱵᱷᱟᱨᱤ ᱯᱮᱥᱮᱱᱴ ᱵᱟᱝ ᱮᱢᱟᱱ ᱯᱮᱥᱮᱱᱴ, ᱪᱮᱫ ᱞᱮᱠᱟ ᱛᱮᱯᱮ ᱪᱟᱞᱟᱜᱼᱟ? ᱛᱚᱠᱷᱚᱱ ᱞᱟᱹᱭ ᱠᱮᱫᱟ, ᱯᱟᱨᱠᱚᱢ ᱛᱮ ᱜᱚᱜ ᱠᱟᱛᱮ ᱞᱮ ᱤᱫᱤᱭᱮᱫᱟ᱾ ᱛᱟᱦᱞᱮ ᱥᱟᱱᱛᱟᱲ ᱩᱱᱟᱹᱜ ᱜᱟᱱ ᱥᱟᱱᱛᱟᱲ ᱯᱚᱯᱩᱞᱮᱥᱚᱱ ᱢᱮᱱᱟᱜ ᱠᱚᱣᱟ, 25 ᱠᱷᱚᱱ ᱛᱮ 30 ᱜᱚᱲ ᱢᱮᱱᱟᱜ ᱠᱚᱣᱟ, ᱩᱱᱠᱩ ᱫᱚᱠᱚ ᱥᱟᱱᱛᱟᱲ ᱠᱚ ᱢᱟᱱᱚᱵ, ᱢᱟᱱᱮ ᱥᱟᱱᱛᱟᱲ ᱫᱚᱠᱚ ᱟᱹᱫᱤᱵᱟᱹᱥᱤ ᱫᱚᱠᱚ ᱵᱷᱟᱨᱚᱛ ᱨᱮᱱ ᱱᱟᱜᱚᱨᱤᱠ ᱫᱚ ᱯᱟᱥᱮᱡ ᱠᱚ ᱵᱟᱝ ᱠᱟᱱᱟ, ᱵᱷᱳᱴᱟᱨ ᱟᱭᱰᱤ ᱫᱚ ᱵᱟᱠᱚ ᱮᱢ ᱮᱫᱟ, ᱵᱷᱳᱴ ᱫᱚ ᱵᱟᱠᱚ ᱮᱢ ᱮᱫᱟ᱾ ᱥᱚᱨᱠᱟᱨ ᱜᱚᱴᱷᱚᱱ ᱨᱮᱭᱟᱜ ᱚᱫᱷᱤᱠᱟᱨ ᱫᱚ ᱵᱟᱹᱱᱩᱜ ᱛᱟᱠᱚᱣᱟ, ᱵᱷᱳᱴ ᱠᱚ ᱮᱢ ᱮᱫᱟ, ᱠᱤᱱᱛᱩ ᱦᱚᱠ ᱟᱹᱭᱫᱟᱹᱨᱤ ᱩᱱᱱᱚᱭᱚᱱ ᱨᱮᱭᱟᱜ ᱠᱟᱛᱮ ᱠᱟᱹᱢᱤ ᱵᱟᱠᱚ ᱧᱟᱢ᱾ ᱱᱚᱜᱼᱚᱭ ᱡᱮ ᱫᱩᱠ ᱨᱮᱭᱟᱜ ᱠᱟᱛᱷᱟ, ᱥᱟᱱᱛᱟᱲ ᱟᱹᱛᱩ ᱨᱮᱭᱟᱜ ᱠᱟᱛᱷᱟ, ᱱᱚᱜᱼᱚᱭ ᱡᱮ ᱠᱟᱛᱷᱟ ᱦᱩᱭᱩᱜ ᱠᱟᱱ ᱱᱚᱜᱼᱚ ᱱᱚᱝᱠᱟ ᱚᱥᱩᱵᱤᱫᱷᱟ᱾ ᱛᱮᱦᱮᱧ ᱡᱮ ᱱᱩᱠᱩ ᱚᱵᱚᱭᱫᱷᱚ ᱵᱷᱟᱵᱮ ᱠᱚ ᱟᱹᱫᱤᱵᱟᱹᱥᱤ ᱠᱟᱱ, ᱱᱩᱠᱩ ᱫᱚᱠᱚ ᱪᱟᱞᱟᱠ ᱡᱟᱹᱛ ᱠᱟᱱᱟ, ᱚᱨᱛᱷᱚᱱᱤᱛᱤᱠ ᱫᱤᱠ ᱛᱮᱠᱚ ᱞᱟᱦᱟ ᱜᱮᱭᱟ, ᱴᱟᱠᱟ ᱯᱚᱭᱥᱟ ᱫᱤᱠ ᱛᱮᱜᱮ ᱟᱞᱟᱜ ᱞᱟᱦᱟ ᱜᱮᱭᱟ᱾ ᱢᱟᱱᱮ ᱡᱩᱫᱤ ᱛᱮᱦᱮᱧ 100% ᱨᱳᱥᱴᱟᱨ ᱯᱨᱚᱛᱤᱴᱤ ᱡᱟᱭᱜᱟ ᱨᱮ ᱡᱚᱠᱷᱚᱱ 11 ᱠᱷᱚᱱ 12, 12 ᱠᱷᱚᱱ ᱜᱨᱮᱡᱩᱭᱮᱥᱚᱱ, ᱵᱤᱮ ᱵᱚᱱ ᱯᱟᱲᱦᱟᱜᱼᱟ, ᱠᱚᱞᱮᱡᱽ ᱞᱮᱵᱮᱞ ᱨᱮᱵᱚᱱ ᱯᱟᱲᱦᱟᱜᱼᱟ, ᱚᱱᱟᱨᱥ ᱰᱤᱜᱽᱨᱤᱢ ᱦᱟᱛᱟᱣᱟ 100% ᱨᱳᱥᱴᱟᱨ ᱢᱮᱱᱴᱮᱱ ᱠᱟᱛᱮ, ᱤᱝᱞᱤᱥ ᱚᱱᱟᱨᱥ ᱮᱢ ᱦᱟᱛᱟᱣᱟ 100% ᱨᱳᱥᱴᱟᱨ ᱢᱮᱱᱴᱮᱱ ᱠᱟᱛᱮ, ᱯᱤᱮᱭᱤᱪᱰᱤᱢ ᱠᱚᱨᱟᱣᱟ 100% ᱨᱳᱥᱴᱟᱨ ᱢᱮᱱᱴᱮᱱ ᱠᱟᱛᱮ ᱠᱚ ᱫᱚᱦᱚ᱾ ᱮᱵᱟᱨ ᱡᱩᱫᱤ ᱟᱵᱚ ᱥᱟᱱᱛᱟᱲ ᱛᱤᱱᱟᱹᱜ ᱜᱟᱱ ᱵᱚᱱ ᱥᱚᱪᱮᱛᱚᱱᱟ, ᱟᱵᱚ ᱥᱟᱱᱛᱟᱲ ᱛᱤᱱᱟᱹᱜ ᱜᱟᱱ ᱵᱚᱱ ᱥᱚᱪᱮᱛᱚᱱᱟ, ᱱᱚᱣᱟ ᱨᱮᱵᱚᱱ ᱠᱩᱠᱞᱤ ᱞᱮᱱᱟ᱾ ᱩᱱᱠᱩ ᱡᱚᱛᱚ ᱴᱟᱭᱤᱢ ᱴᱩ ᱴᱟᱭᱤᱢ ᱠᱚ ᱢᱮᱱᱴᱮᱱᱟ᱾ ᱜᱨᱤᱦᱚᱥᱛᱷᱤ ᱫᱚ ᱪᱟᱥᱵᱟᱥ ᱛᱮᱠᱚ ᱞᱟᱦᱟ ᱜᱮᱭᱟ, ᱚᱞᱚᱜ ᱯᱟᱲᱦᱟᱣ ᱛᱮ ᱩᱱᱠᱩᱣᱟᱜ ᱨᱮᱡᱟᱞᱴ ᱵᱷᱟᱜᱮ ᱜᱮᱭᱟ, ᱴᱟᱠᱟ ᱯᱚᱭᱥᱟ ᱚᱨᱛᱷᱚᱱᱤᱛᱤ ᱛᱮᱠᱚ ᱞᱟᱦᱟ ᱜᱮᱭᱟ᱾ ᱮᱵᱟᱨ ᱩᱱᱤ ᱨᱮᱱ ᱜᱤᱫᱽᱨᱟᱹ ᱡᱩᱫᱤ ᱰᱚᱠᱴᱚᱨᱮᱴ ᱰᱤᱜᱽᱨᱤ ᱠᱚᱨᱟᱣ ᱠᱷᱟᱡ, ᱩᱱᱤ ᱜᱤᱫᱽᱨᱟᱹ ᱠᱳᱞᱠᱟᱛᱟ ᱪᱟᱱᱥ ᱮ ᱪᱟᱞᱟᱣ ᱠᱷᱟᱡ, ᱩᱱᱤ ᱯᱟᱲᱦᱟᱣ ᱦᱚᱪᱚᱭ ᱜᱮᱭᱟ ᱴᱟᱠᱟ ᱚᱸᱰᱮ ᱢᱟᱥ ᱨᱮ ᱡᱩᱫᱤ 25,000 ᱴᱟᱠᱟ ᱢᱟᱥ ᱞᱟᱜᱟᱜ ᱠᱷᱟᱡ, ᱚᱱᱟ ᱦᱚᱸᱭ ᱮᱢ ᱫᱟᱲᱮᱭᱟᱜᱼᱟ᱾ ᱟᱨ ᱟᱵᱚ ᱥᱟᱱᱛᱟᱲ 10,000 ᱴᱟᱠᱟ ᱮᱢ ᱛᱮ ᱯᱟᱥᱮᱡ ᱩᱯᱚᱨ ᱫᱚ ᱵᱚᱱ ᱥᱟᱦᱮᱫ ᱫᱟ ᱢᱟᱥ ᱨᱮ᱾ ᱛᱟᱦᱞᱮ ᱟᱢᱨᱮᱱ ᱜᱤᱫᱽᱨᱟᱹ ᱰᱚᱠᱴᱚᱨᱮᱴ ᱰᱤᱜᱽᱨᱤ ᱪᱤᱠᱟᱹᱛᱮ ᱠᱚᱨᱟᱣ? ᱨᱮᱡᱟᱞᱴ ᱨᱮ ᱠᱚᱢ, ᱨᱮᱡᱟᱞᱴ ᱩᱱᱤ ᱦᱟᱭ ᱯᱷᱟᱭ᱾ ᱥᱟᱱᱛᱟᱲ ᱜᱤᱫᱽᱨᱟᱹ ᱚᱸᱰᱮ ᱫᱚ ᱵᱟᱭ ᱧᱟᱢᱟ, ᱩᱱᱤ ᱫᱤᱠᱩ ᱜᱤᱫᱽᱨᱟᱹ ᱚᱵᱳᱭᱫᱷᱚ ᱵᱷᱟᱵᱮ ᱡᱟᱦᱟᱸᱭ ᱟᱹᱫᱤᱵᱟᱹᱥᱤ ᱠᱟᱱ, ᱚᱵᱳᱭᱫᱷᱚ ᱵᱷᱟᱵᱮ ᱟᱹᱫᱤᱵᱟᱹᱥᱤ ᱦᱩᱭ ᱠᱟᱱ, ᱟᱨ ᱱᱤᱛᱚᱜ ᱵᱮᱱᱟᱣ ᱟᱠᱟᱱ ᱥᱚᱲᱚ ᱵᱚᱞᱚ ᱮ ᱜᱚᱴᱟᱭᱮᱱ, ᱱᱩᱠᱩ ᱜᱮ ᱞᱟᱦᱟ ᱨᱮᱠᱚ ᱧᱟᱢᱟ᱾ ᱟᱥᱚᱞ ᱟᱹᱫᱤᱵᱟᱹᱥᱤ ᱫᱚ ᱥᱮᱫᱟᱭ ᱵᱤᱨ ᱡᱟᱭᱜᱟ ᱨᱮ ᱪᱮᱫ ᱞᱮᱠᱟ ᱵᱚᱱ ᱫᱟᱬᱟᱱ ᱠᱟᱱ ᱛᱟᱦᱮᱱᱟ, ᱱᱚᱜᱼᱚ ᱱᱚᱝᱠᱟ ᱨᱮᱠᱚ ᱛᱮᱭᱟᱨ ᱟᱵᱚᱱᱟ᱾ ᱡᱟᱦᱟᱸ ᱱᱩᱠᱩ ᱯᱨᱚᱥᱟᱥᱚᱱ ᱟᱵᱚᱨᱮᱱ ᱢᱮᱱᱟᱜ ᱠᱚ ᱰᱤᱥᱴᱨᱤᱠᱴ ᱴᱟᱣᱩᱱ ᱨᱮ, ᱴᱨᱟᱭᱵᱟᱞ ᱣᱮᱞᱯᱷᱮᱭᱟᱨ ᱢᱮᱱ ᱠᱟᱛᱮ, SDO ᱥᱟᱦᱮᱵ ᱢᱮᱱ ᱠᱟᱛᱮ, ᱟᱵᱚ BDO ᱨᱮᱱ ᱡᱟᱦᱟᱸᱭ ᱤᱱᱥᱯᱮᱠᱴᱚᱨ ᱢᱮᱱᱟᱜ ᱠᱚᱣᱟ, ᱱᱩᱠᱩ ᱫᱩᱨᱱᱤᱛᱤ ᱯᱚᱨᱟᱭᱚᱱ, ᱱᱩᱠᱩ ᱦᱚᱲ ᱠᱷᱟᱹᱛᱤᱨ ᱛᱮ ᱱᱚᱝᱠᱟ ᱠᱚ ᱤᱭᱟᱹᱫᱟ, ᱟᱵᱚ ᱥᱚᱸᱜᱮ ᱡᱚᱯᱲᱟᱣ ᱵᱟᱠᱚ ᱫᱚᱦᱚᱭᱮᱫᱟ᱾ ᱫᱟᱱᱟᱝ ᱛᱮ ᱴᱟᱠᱟ ᱞᱚᱵᱷᱤ ᱵᱮᱛᱚᱱ ᱢᱟᱠᱚ ᱦᱟᱛᱟᱣᱮᱫ ᱜᱮ, ᱴᱟᱠᱟ ᱦᱚᱸᱠᱚ ᱡᱚᱢ ᱫᱟ᱾ ᱯᱟᱥᱮᱡ ᱱᱚᱣᱟ ᱫᱚ ᱯᱨᱚᱢᱟᱱᱮ ᱢᱮᱱᱫᱟ, ᱟᱵᱚ ᱵᱚᱱ ᱢᱮᱱ ᱮᱫᱟ, ᱛᱚᱵᱮ ᱨᱮᱜᱮ ᱵᱟᱝ ᱩᱱᱟᱹᱜ ᱜᱟᱱ ᱫᱚᱠᱚ ᱥᱚᱲᱚ ᱵᱚᱞᱚ ᱟᱠᱟᱱᱟ᱾ ᱱᱮᱡᱽᱡᱚ ᱵᱷᱟᱵᱮ ᱡᱩᱫᱤ ᱠᱚ ᱠᱚᱨᱟᱣ ᱞᱮᱠᱷᱟᱱ ᱱᱩᱠᱩ ᱵᱚᱞᱚ ᱨᱮᱭᱟᱜ ᱚᱫᱷᱤᱠᱟᱨ ᱵᱟᱝ ᱛᱟᱦᱮᱱᱟ ᱛᱟᱠᱚᱣᱟ᱾ ᱱᱚᱣᱟ ᱞᱟᱹᱜᱤᱫ ᱛᱮ ᱛᱮᱦᱮᱧ ᱵᱚᱱ ᱡᱟᱣᱨᱟ ᱠᱟᱱᱟ, ᱛᱮᱦᱮᱧ 12 ᱜᱷᱚᱱᱴᱟ᱾ ᱱᱚᱣᱟ 12 ᱜᱷᱚᱱᱴᱟ ᱫᱚ ᱵᱟᱝ, ᱟᱜᱟᱢᱤ ᱫᱤᱱ ᱟᱨᱦᱚᱸ ᱠᱟᱹᱢᱤ ᱦᱚᱨᱟ ᱥᱟᱵᱚᱜ ᱠᱟᱱᱟ ᱜᱚᱴᱟ ᱳᱭᱮᱥᱴ ᱵᱮᱝᱜᱚᱞ, ᱚᱞ ᱤᱱᱰᱤᱭᱟ ᱵᱚᱦᱚᱛᱚ ᱵᱷᱟᱵᱮ, ᱡᱮ ᱯᱟᱥᱮᱡ ᱚᱱᱤᱨᱫᱤᱥᱴᱚ ᱠᱟᱞ ᱦᱚᱸᱵᱚᱱ ᱯᱷᱮᱰ ᱫᱟᱲᱮᱭᱟᱜᱼᱟ, ᱱᱚᱝᱠᱟᱱ ᱯᱩᱨᱟᱹ ᱛᱮᱭᱟᱨ ᱨᱟᱠᱟᱵᱚᱜ ᱦᱩᱭᱩᱜ ᱠᱟᱱ ᱛᱟᱵᱚᱱᱟ᱾ ᱱᱚᱣᱟ ᱞᱟᱹᱜᱤᱫ ᱛᱮ ᱛᱮᱭᱟᱨ ᱯᱮ ᱛᱟᱦᱮᱱᱟ, ᱛᱮᱭᱟᱨ ᱯᱮ ᱛᱟᱦᱮᱱ ᱛᱟᱵᱚᱱᱟ᱾ ᱟᱨ ᱛᱮᱭᱟᱨ ᱛᱟᱦᱮᱸ ᱠᱟᱛᱮ ᱱᱩᱠᱩ ᱵᱚᱱ ᱞᱟᱜᱟ ᱦᱚᱪᱚ ᱠᱚ ᱜᱮᱭᱟ, ᱡᱟᱦᱟᱸᱭ ᱠᱚ ᱥᱚᱲᱚ ᱵᱚᱞᱚ ᱟᱠᱟᱱ ᱵᱮᱫᱤᱭᱟ ᱢᱮᱱ ᱠᱟᱛᱮ ᱠᱩᱲᱢᱤ, ᱱᱩᱠᱩ ᱵᱚᱱ ᱦᱩᱲᱩᱝ ᱛᱩᱫ ᱠᱚᱣᱟ᱾ ᱟᱵᱚ ᱴᱷᱮᱱ ᱚᱠᱛᱚ ᱢᱮᱱᱟᱜᱼᱟ, ᱟᱵᱚ ᱴᱷᱮᱱ ᱚᱠᱛᱚ ᱢᱮᱱᱟᱜᱼᱟ, ᱛᱤᱥ ᱦᱚᱸ ᱵᱟᱠᱚ ᱵᱟᱧᱪᱟᱣᱜᱼᱟ᱾ ᱡᱩᱫᱤ ᱵᱚᱱ ᱩᱫᱩᱜ ᱠᱚᱣᱟ, ᱩᱫᱩᱜ ᱵᱷᱮᱜᱟᱨ ᱠᱚᱣᱟ ᱵᱚᱱ, ᱩᱫᱩᱜ ᱵᱷᱮᱜᱟᱨ, ᱱᱩᱠᱩ ᱫᱚᱠᱚ ᱟᱹᱫᱤᱵᱟᱹᱥᱤ ᱠᱚ ᱵᱟᱝ ᱠᱟᱱᱟ, ᱱᱩᱠᱩ ᱠᱚ ᱥᱚᱲᱚ ᱵᱚᱞᱚ ᱠᱟᱱᱟ᱾ ᱢᱟ ᱧᱮᱞ ᱴᱷᱤᱠ ᱠᱚᱢ, ᱟᱨ ᱵᱟᱠᱷᱟᱱ ᱟᱭᱤᱱ ᱦᱟᱛᱟᱣ ᱛᱮᱞᱮ ᱵᱟᱫᱽᱫᱷᱚ ᱠᱟᱱᱟ᱾ ᱡᱩᱫᱤ ᱟᱭᱤᱱ ᱦᱚᱸ ᱵᱟᱹᱱᱩᱜ ᱛᱟᱭᱟ, ᱫᱟᱭᱤ ᱠᱚ ᱛᱟᱦᱮᱱᱟ ᱯᱨᱚᱥᱟᱥᱚᱱ, ᱫᱟᱭᱤ ᱠᱚ ᱛᱟᱦᱮᱱᱟ ᱯᱨᱚᱥᱟᱥᱚᱱ᱾ ᱱᱚᱣᱟ ᱞᱟᱹᱜᱤᱫ ᱫᱚ 2007-8 ᱚᱱᱮᱠ ᱵᱟᱨ ᱟᱱᱫᱳᱞᱚᱱ ᱠᱟᱱᱟ, ᱚᱱᱮᱠ ᱵᱟᱨ ᱰᱟᱦᱟᱨ ᱮᱥᱮᱫ ᱠᱟᱱᱟ, ᱚᱱᱮᱠ ᱵᱟᱨ ᱰᱮᱯᱩᱴᱮᱥᱚᱱ ᱦᱩᱭ ᱠᱟᱱᱟ᱾ ᱱᱚᱣᱟ ᱞᱟᱹᱜᱤᱫ ᱫᱚ ᱥᱚᱨᱠᱟᱨ ᱵᱟᱭ ᱢᱟᱱᱟᱣ ᱵᱟᱛᱟᱣ ᱠᱟᱫᱟ᱾ ᱱᱤᱛ ᱦᱟᱹᱵᱤᱡ ᱛᱮᱠᱚ ᱠᱚᱨᱟᱣ ᱠᱟᱱ ᱜᱮᱭᱟ᱾ ᱱᱚᱣᱟ ᱠᱤ ᱛᱷᱤᱨ ᱛᱟᱦᱮᱱᱟ? ᱛᱷᱤᱨ ᱛᱟᱦᱮᱱᱟ? ᱡᱟᱦᱟᱸᱭ ᱯᱨᱚᱥᱟᱥᱚᱱ ᱞᱮᱵᱮᱞ ᱨᱮᱱ ᱦᱚᱲ ᱢᱮᱱᱟᱜ ᱠᱚᱣᱟ, ᱱᱩᱠᱩ ᱫᱚᱠᱚ ᱥᱚᱨᱠᱟᱨ ᱨᱮᱱ ᱦᱚᱲ ᱠᱟᱱᱟ, ᱥᱚᱨᱠᱟᱨ ᱨᱮᱱ ᱦᱚᱲ ᱠᱟᱱᱟ ᱠᱚ᱾ ᱥᱚᱨᱠᱟᱨ ᱚᱠᱟ ᱞᱮᱠᱟᱭ ᱢᱮᱛᱟᱣ ᱠᱚᱣᱟ, ᱱᱩᱠᱩ ᱥᱚᱨᱠᱟᱨ ᱨᱮᱱ ᱟᱹᱥᱩᱞ ᱵᱤᱨᱩ ᱠᱟᱱᱟ ᱠᱚ᱾ ᱥᱚᱨᱠᱟᱨ ᱚᱠᱟ ᱞᱮᱠᱟᱭ ᱢᱮᱛᱟᱣ ᱠᱚᱣᱟ, ᱚᱱᱠᱟ ᱠᱚ ᱪᱟᱞᱟᱜᱼᱟ᱾ ᱥᱚᱨᱠᱟᱨ ᱵᱚᱦᱤᱨᱵᱷᱩᱛᱚ ᱵᱟᱠᱚ ᱪᱟᱞᱟᱜᱼᱟ᱾ ᱟᱨ ᱥᱟᱱᱛᱟᱲ ᱫᱚ ᱦᱟᱺᱰᱤ ᱧᱩ ᱠᱟᱛᱮ ᱠᱚ ᱮᱲᱮ ᱵᱚᱱ, ᱵᱷᱳᱴ ᱠᱚ ᱠᱚᱭ ᱵᱚᱱᱟ, ᱚᱱᱟᱛᱮ ᱥᱟᱱᱛᱟᱲ ᱫᱚ ᱢᱟᱱᱣᱟ ᱢᱮᱱᱛᱮ ᱵᱟᱠᱚ ᱞᱮᱠᱷᱟᱣ ᱟᱠᱟᱫ ᱵᱚᱱ ᱛᱮ ᱛᱮᱦᱮᱧ ᱩᱱᱠᱩᱣᱟᱜ ᱠᱟᱛᱷᱟ ᱜᱮᱠᱚ ᱯᱟᱭᱨᱩᱴᱤ ᱠᱟᱱᱟ᱾ ᱥᱟᱢᱟᱱᱱᱚ ᱯᱩᱨᱩᱞᱤᱭᱟᱹ ᱟᱨ ᱵᱟᱸᱠᱩᱲᱟ ᱨᱮ ᱢᱮᱱᱟᱜ ᱠᱚᱣᱟ ᱟᱨ ᱠᱚ ᱩᱱᱠᱩ ᱠᱚ ᱚᱜᱽᱨᱟᱫᱷᱤᱠᱟᱨ ᱠᱚ ᱮᱢᱟ ᱠᱚ ᱠᱟᱱᱟ᱾ ᱟᱨ ᱜᱚᱴᱟ ᱫᱷᱟᱹᱨᱛᱤ ᱨᱮ ᱵᱟᱝᱞᱟᱫᱮᱥ, ᱚᱞ ᱤᱱᱰᱤᱭᱟ ᱵᱟᱥᱮ ᱤᱱᱴᱟᱨᱱᱮᱥᱚᱱᱟᱞ, ᱵᱷᱟᱨᱚᱛ, ᱵᱟᱝᱞᱟᱫᱮᱥ, ᱟᱥᱟᱢ, ᱩᱲᱤᱥᱥᱟ, ᱯᱟᱠᱤᱥᱛᱟᱱ ᱯᱚᱨᱡᱚᱱᱛᱚ ᱥᱟᱱᱛᱟᱲ ᱢᱮᱱᱟᱜ ᱵᱚᱱᱟ, ᱱᱤᱣᱡᱤᱞᱮᱱᱰ ᱥᱟᱱᱛᱟᱲ ᱢᱮᱱᱟᱜ ᱵᱚᱱᱟ, ᱱᱩᱱᱟᱹᱜ ᱜᱟᱱ ᱥᱟᱱᱛᱟᱲ ᱢᱮᱱᱟᱜ ᱟᱵᱚ ᱪᱮᱛᱟᱱ ᱨᱮ ᱠᱳᱱᱳ ᱤᱭᱟᱹ ᱵᱟᱹᱱᱩᱜᱼᱟ᱾ ᱢᱟᱱᱮ ᱪᱮᱫ ᱠᱚ ᱢᱮᱱᱟ ᱡᱮ ᱟᱵᱚᱣᱟᱜ ᱪᱮᱛᱟᱱ ᱨᱮ ᱠᱳᱱᱳ ᱫᱚᱨᱚᱫ ᱵᱟᱹᱱᱩᱜᱼᱟ᱾ ᱱᱚᱣᱟ ᱠᱷᱟᱹᱛᱤᱨ ᱛᱮ ᱟᱵᱚ ᱥᱟᱱᱛᱟᱲ ᱠᱚ ᱮᱲᱮ ᱫᱚᱦᱚ ᱟᱠᱟᱫ ᱵᱚᱱ ᱛᱮ ᱠᱷᱟᱹᱛᱤᱨ ᱛᱮ ᱛᱮᱦᱮᱧ ᱦᱟᱯᱮᱱ ᱫᱤᱱ ᱨᱮ ᱩᱱᱠᱩ ᱠᱚ ᱢᱤᱫᱴᱮᱱ ᱦᱩᱭᱤᱯ ᱠᱚ ᱡᱟᱹᱨᱤ ᱟᱠᱟᱫ, ᱡᱟᱦᱟᱸ ᱠᱩᱲᱵᱤ ᱨᱮᱱ ᱱᱮᱛᱟᱭ ᱢᱮᱱ ᱟᱠᱟᱫ ᱥᱮᱯᱴᱮᱢᱵᱚᱨ ᱨᱮᱭᱟᱜ 10 ᱛᱟᱹᱨᱤᱠᱷ ᱠᱟᱛᱷᱟ ᱠᱚ ᱚᱱᱤᱨᱫᱤᱥᱴᱚ ᱠᱚ ᱵᱚᱱᱫᱟ᱾ ᱛᱟᱨ ᱟᱜᱮ ᱡᱮ ᱤᱞᱮᱠᱥᱚᱱ ᱟᱜᱮ ᱵᱚᱱ ᱵᱚᱭᱠᱚᱴ ᱠᱟᱜ ᱞᱟᱹᱜᱤᱫ᱾ ᱤᱞᱮᱠᱥᱚᱱ ᱡᱩᱫᱤ ᱵᱚᱭᱠᱚᱴ ᱦᱩᱭᱩᱜ ᱠᱷᱟᱱ ᱥᱚᱨᱠᱟᱨ ᱵᱟᱭ ᱢᱟᱱᱟᱣ ᱫᱟ, ᱤᱞᱮᱠᱥᱚᱱ ᱵᱚᱱ ᱵᱟᱹᱛᱤᱞ ᱦᱚᱴᱚ ᱠᱟᱜ ᱞᱟᱹᱜᱤᱫ᱾ ᱟᱹᱫᱤᱵᱟᱹᱥᱤ ᱥᱚᱝᱨᱚᱠᱷᱚᱱ᱾ ᱦᱚᱞᱟ ᱠᱚ ᱯᱷᱳᱱ ᱟᱹᱧ ᱠᱟᱱᱟ ᱠᱟᱞᱤᱭᱟᱜᱚᱸᱡᱽ ᱵᱞᱚᱠ ᱠᱷᱚᱱ᱾ ᱥᱚᱝᱡᱟᱜ ᱫᱟᱭ ᱚᱠᱚᱭ? ᱚᱵᱷᱤᱥᱮᱠ ᱵᱚᱱᱫᱳᱯᱟᱫᱽᱫᱷᱟᱭ᱾ ᱚᱵᱷᱤᱥᱮᱠ ᱵᱚᱱᱫᱳᱯᱟᱫᱽᱫᱷᱟᱭ᱾ ᱚᱵᱷᱤᱥᱮᱠ ᱵᱚᱱᱫᱳᱯᱟᱫᱽᱫᱷᱟᱭ ᱫᱚ ᱚᱠᱚᱭ? ᱟᱵᱚᱨᱮᱱ ᱫᱤᱫᱤ ᱨᱮᱱ ᱵᱷᱟᱭᱯᱳ᱾ ᱫᱤᱫᱤ ᱨᱮᱱ ᱵᱷᱟᱭᱯᱳ᱾ ᱮᱵᱟᱨ ᱫᱤᱫᱤ ᱨᱮᱱ ᱵᱷᱟᱭᱯᱳ ᱡᱚᱠᱷᱚᱱ ᱦᱩᱭᱱᱟ, ᱩᱱᱤ ᱠᱟᱛᱷᱟᱭ ᱡᱚᱱᱚᱥᱚᱝᱡᱳᱜᱽ ᱮ ᱫᱚᱦᱚ ᱠᱟᱜ ᱜᱚᱴᱟ, ᱟᱨ ᱠᱮᱱᱰᱤᱰᱮᱴ ᱮ ᱵᱟᱪᱷᱟᱣ ᱤᱫᱤᱭᱮᱫ ᱠᱚᱣᱟ, ᱯᱨᱚᱛᱤᱴᱤ ᱵᱩᱛᱷ ᱨᱮ ᱠᱮᱱᱰᱤᱰᱮᱴ ᱮ ᱵᱟᱪᱷᱟᱣ ᱤᱫᱤᱭᱮᱫ ᱠᱚᱣᱟ᱾ ᱮᱵᱟᱨ ᱠᱟᱞᱤᱭᱟᱜᱚᱸᱡᱽ ᱵᱞᱚᱠ ᱠᱷᱚᱱ ᱫᱚ ᱟᱵᱚᱨᱮᱱ ᱜᱚᱢᱠᱮ ᱠᱚᱠᱚ ᱯᱷᱳᱱ ᱟᱹᱧ ᱠᱟᱱᱟ, ᱜᱚᱢᱠᱮ, ᱟᱞᱮ ᱮᱞᱟᱠᱟ ᱨᱮ ᱥᱚᱝᱨᱚᱠᱷᱚᱱ ᱟᱥᱚᱱ ᱦᱩᱭ ᱠᱟᱱᱟ, ᱟᱹᱫᱤᱵᱟᱹᱥᱤ ᱥᱚᱝᱨᱚᱠᱷᱚᱱ ᱟᱥᱚᱱ ᱦᱩᱭ ᱠᱟᱱᱟ, ᱱᱚᱰᱮ ᱥᱟᱱᱛᱟᱲ ᱠᱚᱲᱟ ᱜᱤᱫᱽᱨᱟᱹ ᱯᱚᱧᱪᱟᱭᱮᱛ ᱥᱚᱢᱤᱛᱤ, ᱠᱩᱲᱤ ᱜᱤᱫᱽᱨᱟᱹ ᱦᱩᱭᱩᱜ, ᱠᱚᱲᱟ ᱜᱤᱫᱽᱨᱟᱹ ᱦᱩᱭᱩᱜ, ᱥᱚᱝᱨᱚᱠᱷᱚᱱ ᱜᱮ ST schedule tribe, ᱚᱸᱰᱮ ᱫᱚ ᱵᱟᱪᱷᱟᱣ ᱵᱟᱹᱱᱩᱜᱼᱟ, ᱠᱩᱲᱤ ᱜᱤᱫᱽᱨᱟᱹᱭ ᱛᱤᱸᱜᱩ ᱥᱮ ᱠᱚᱲᱟ ᱜᱤᱫᱽᱨᱟᱹᱭ ᱛᱤᱸᱜᱩ᱾ ᱯᱷᱳᱱ ᱠᱟᱛᱮ ᱠᱚ ᱢᱤᱛᱟᱹᱧ ᱠᱟᱱᱟ, ᱜᱚᱢᱠᱮ, ᱥᱤᱞᱮᱠᱴ ᱦᱚᱴᱚ ᱠᱟᱜ ᱠᱚ ᱩᱱᱠᱩ ᱠᱟᱲᱢᱟ ᱪᱮᱛᱟᱱ ᱨᱮ, ᱱᱟᱦᱮᱞ ᱪᱮᱛᱟᱱ ᱨᱮᱱ ᱚᱵᱚᱭᱫᱷᱚ ᱟᱹᱫᱤᱵᱟᱹᱥᱤ, ᱟᱞᱮ ᱢᱟᱞᱮ ᱯᱩᱪᱩᱭᱮᱱ ᱪᱚ, ᱟᱞᱮ ᱢᱟᱞᱮ ᱯᱩᱪᱩᱡᱚᱜ ᱠᱟᱱ ᱪᱚ᱾ ᱦᱮᱸ ᱜᱚᱢᱠᱮ, ᱯᱩᱪᱩᱡ ᱫᱚᱵᱚᱱ ᱯᱩᱪᱩᱡᱚᱜ ᱜᱮᱭᱟ ᱥᱮ, ᱯᱩᱪᱩᱡᱚᱜ ᱜᱮᱭᱟ᱾ ᱥᱩᱠᱨᱤᱢ ᱩᱫᱩᱜ ᱠᱟᱣᱫᱮᱭᱟ ᱥᱟᱹᱨᱩ ᱜᱟᱡᱟᱲ, ᱚᱱᱟ ᱫᱚ ᱫᱳᱥ ᱫᱚ ᱟᱵᱚᱣᱟᱜ ᱠᱟᱱᱟ? ᱡᱟᱦᱟᱸᱭ ᱟᱵᱚ ᱯᱚᱧᱪᱟᱭᱮᱛ ᱱᱤᱨᱵᱟᱪᱚᱱ ᱨᱮᱠᱚ ᱡᱤᱛᱟᱹᱣ ᱞᱮᱱᱟ ᱦᱚᱲ, ᱯᱚᱧᱪᱟᱭᱮᱛ ᱥᱚᱢᱤᱛᱤ ᱠᱚ ᱛᱟᱦᱮᱸ ᱠᱟᱱᱟ, ᱯᱨᱚᱫᱷᱟᱱ ᱠᱚ ᱛᱟᱦᱮᱸ ᱠᱟᱱᱟ, ᱚᱱᱟ ᱚᱧᱪᱚᱞ ᱨᱮ ᱛᱚᱛᱠᱟᱞᱤᱱ ᱵᱚᱸᱜᱟ ᱛᱟᱞᱟᱭᱮᱱᱟ ᱠᱚ, ᱛᱤᱥ ᱦᱚᱸ ᱵᱟᱠᱚ ᱤᱠᱟᱹ ᱠᱚᱣᱟ᱾ ᱡᱮ ᱩᱱᱠᱩ ᱠᱚ ᱞᱟᱦᱟ ᱵᱟᱠᱚ ᱠᱟᱥᱴ ᱥᱟᱨᱴᱤᱯᱷᱤᱠᱮᱴ ᱞᱟᱹᱜᱤᱫ ᱛᱮ ᱱᱤᱭᱚᱢ ᱤᱭᱟᱹ ᱠᱚ ᱮᱢ ᱠᱟᱜ ᱠᱚᱣᱟ, ᱨᱮᱥᱤᱰᱮᱱᱴ ᱥᱟᱨᱴᱤᱯᱷᱤᱠᱮᱴ ᱯᱨᱚᱫᱷᱟᱱᱮ ᱮᱢ ᱠᱟᱜ ᱠᱚᱣᱟ, ᱛᱚᱵᱮ ᱠᱚ ᱟᱹᱫᱤᱵᱟᱹᱥᱤ ᱠᱟᱱᱟ᱾ ᱟᱨ ᱟᱹᱫᱤᱵᱟᱹᱥᱤ ᱩᱱᱠᱩ ᱢᱟᱦᱟᱛᱚ ᱵᱷᱳᱴ ᱛᱮᱜᱮ ᱩᱱᱤ ᱫᱚ ᱡᱤᱛᱟᱹᱣ ᱠᱟᱱ ᱛᱟᱦᱮᱱᱟ᱾ ᱟᱡ ᱮ ᱢᱮᱱᱫᱟ ᱱᱚᱝᱠᱟ ᱜᱮ ᱛᱟᱦᱮᱱᱟ᱾ ᱡᱚᱠᱷᱚᱱᱮ ᱛᱤᱸᱜᱩᱭᱮᱱᱟ ᱠᱚ, ᱩᱱᱠᱩ ᱦᱟᱨᱟᱣ ᱪᱟᱯ ᱪᱟᱯᱟ ᱠᱮᱫᱮᱭᱟ ᱠᱚ, ᱦᱮᱰᱮᱠ ᱛᱮᱭ ᱜᱚᱡ ᱮᱱᱟ᱾ ᱟᱡᱤᱵᱚᱱ ᱩᱱᱤ ᱦᱚᱲᱮ ᱛᱟᱦᱮᱸ ᱠᱟᱱ ᱛᱟᱦᱮᱱᱟ, ᱧᱩᱛᱩᱢ ᱵᱟᱹᱧ ᱞᱟᱹᱭ ᱮᱫᱟ᱾ ᱟᱫᱚ ᱛᱮᱦᱮᱧ ᱫᱚᱠᱚ ᱩᱱᱠᱩ ᱫᱚᱠᱚ ᱟᱹᱫᱤᱵᱟᱹᱥᱤ ᱠᱟᱱᱟ᱾ ᱮᱵᱟᱨ ᱟᱹᱫᱤᱵᱟᱹᱥᱤ ᱠᱟᱱ ᱠᱚ ᱯᱚᱧᱪᱟᱭᱮᱛ ᱱᱤᱨᱵᱟᱪᱚᱱ ᱠᱚ ᱞᱟᱦᱟ ᱜᱮᱭᱟ, ᱥᱚᱨᱠᱟᱨ ᱥᱚᱸᱜᱮ ᱫᱷᱟᱨᱟ ᱠᱚ ᱢᱤᱞᱟᱹᱣ ᱫᱟᱲᱮ ᱠᱚ, ᱨᱟᱡᱽᱱᱳᱭᱛᱤᱠ ᱱᱮᱛᱟ ᱥᱚᱸᱜᱮ ᱦᱟᱭ ᱚᱛᱚᱨᱤᱴᱤ ᱥᱚᱸᱜᱮ ᱠᱚ ᱫᱷᱟᱨᱟ ᱠᱚ ᱢᱤᱞᱟᱹᱣ ᱫᱟᱲᱮ ᱠᱚ᱾ ᱥᱟᱱᱛᱟᱲ ᱢᱟᱵᱚᱱ ᱛᱟᱭᱱᱚᱢ ᱜᱮ ᱯᱤᱪᱷᱮ ᱯᱚᱲᱟ ᱥᱚᱢᱟᱡᱽ᱾ ᱮᱵᱟᱨ ᱡᱚᱠᱷᱚᱱ ᱛᱮᱦᱮᱧ ᱯᱚᱧᱪᱟᱭᱮᱛ ᱥᱚᱢᱤᱛᱤ ᱨᱮ ᱩᱱᱠᱩ ᱴᱤᱠᱤᱴ ᱠᱚ ᱧᱟᱢ ᱮᱫᱟ, ᱜᱨᱟᱢ ᱯᱚᱧᱪᱟᱭᱮᱛ ᱨᱮ ᱴᱤᱠᱤᱴ ᱦᱚᱸ ᱩᱱᱠᱩ ᱜᱮ ᱨᱩᱞᱤᱝ ᱯᱟᱨᱴᱤ ᱠᱷᱚᱱ, ᱯᱚᱧᱪᱟᱭᱮᱛ ᱥᱚᱢᱤᱛᱤ ᱡᱮᱴᱟ ᱵᱞᱚᱠ ᱢᱮᱢᱵᱟᱨ ᱠᱚ ᱦᱩᱭᱩᱜᱼᱟ, ᱚᱱᱟ ᱦᱚᱸ ᱴᱤᱠᱤᱴ ᱩᱱᱠᱩ ᱠᱚ ᱧᱟᱢ ᱮᱫᱟ᱾ ᱮᱵᱟᱨ ᱴᱤᱠᱤᱴ ᱠᱚ ᱧᱟᱢᱮᱫ ᱠᱷᱟᱱ ᱟᱫᱚ ᱠᱚ ᱯᱷᱳᱱᱟᱹᱧ ᱠᱟᱱᱟ, "ᱜᱚᱢᱠᱮ, ᱪᱮᱫ ᱞᱮ ᱪᱤᱠᱟᱹᱭᱟ?" ᱪᱮᱫ ᱯᱮ ᱪᱤᱠᱟᱹᱭᱟ ᱯᱮ? ᱢᱮᱱ ᱩᱥᱟᱹᱨ ᱛᱮ ᱥᱚᱝᱜᱚᱴᱷᱚᱱ ᱫᱩᱲᱩᱵᱚᱜ ᱛᱟᱵᱚᱱ ᱯᱮ, ᱫᱩᱲᱩᱵᱚᱜ ᱛᱟᱵᱚᱱ ᱯᱮ, ᱚᱸᱰᱮ ᱟᱯᱮ ᱠᱮᱴᱮᱡ ᱞᱮᱱ ᱯᱮ᱾ ᱟᱯᱮ ᱜᱮᱞᱮ ᱪᱟᱞᱟᱜ ᱟᱞᱮ, ᱜᱚᱲᱚ ᱯᱮᱭᱟᱞᱮ, ᱪᱮᱫ ᱢᱮᱱᱛᱮ ᱞᱮ ᱜᱚᱲᱚ ᱯᱮᱭᱟ ᱥᱚᱝᱜᱚᱴᱷᱚᱱ? ᱢᱤᱫᱴᱮᱡ ᱜᱷᱟᱱᱴᱤ ᱨᱮ ᱛᱚᱞ ᱠᱟᱛᱮ ᱢᱤᱫᱴᱮᱡ ᱰᱟᱝᱨᱟ ᱵᱚᱱ ᱞᱟᱜᱟ ᱞᱮᱠᱷᱟᱱ ᱩᱱᱤ ᱰᱟᱝᱨᱟ ᱟᱫᱚᱜ ᱠᱷᱟᱡ ᱫᱚ ᱩᱱᱤ ᱫᱚ ᱯᱟᱸᱡᱟ ᱧᱟᱢᱮᱭᱟ᱾ ᱥᱚᱝᱜᱚᱴᱷᱚᱱ ᱨᱮ ᱫᱟᱭᱤᱛᱛᱚ ᱵᱟᱢ ᱦᱟᱛᱟᱣᱟ, ᱟᱢ ᱡᱮᱞᱟ ᱴᱷᱮᱱ ᱠᱷᱚᱡᱚᱜ᱾ ᱚᱸᱰᱮ ᱤᱧ ᱫᱚ ᱵᱞᱚᱠ ᱨᱤᱧ ᱪᱟᱞᱟᱜ, ᱤᱧ ᱫᱚ ᱛᱤᱱᱟᱹᱜ ᱜᱟᱱᱤᱧ ᱫᱟᱹᱲ ᱫᱟᱲᱮᱭᱟᱜᱼᱟ? ᱤᱧ ᱫᱚ ᱱᱟᱨᱚᱫ ᱫᱚᱧ ᱵᱟᱝ ᱠᱟᱱᱟ᱾ ᱢᱮᱱ ᱩᱥᱟᱹᱨᱟ ᱛᱮ ᱵᱞᱚᱠ ᱵᱚᱰᱤ ᱜᱚᱴᱷᱚᱱ ᱜᱚᱫ ᱯᱮ, ᱵᱟᱧᱪᱟᱜ ᱯᱮ ᱠᱷᱚᱡᱚᱜ ᱠᱟᱱ ᱠᱷᱟᱱ᱾ ᱱᱚᱣᱟ ᱪᱮᱛᱟᱱ ᱨᱮ ᱵᱷᱤᱰᱤᱭᱳ ᱵᱚᱱ ᱪᱟᱯᱮᱭᱟ, ᱡᱮᱱᱚ ᱱᱩᱠᱩ ᱚᱵᱳᱭᱫᱷᱚ, ᱢᱟᱱᱮ ᱚᱵᱳᱭᱫᱷᱚ ᱟᱹᱫᱤᱵᱟᱹᱥᱤ ᱡᱟᱦᱟᱸ ᱢᱮᱱᱟᱜ ᱠᱚᱣᱟ, ᱵᱮᱫᱤᱭᱟ ᱢᱮᱱ ᱠᱟᱛᱮ ᱠᱚ ᱟᱹᱫᱤᱵᱟᱹᱥᱤ ᱠᱟᱱᱟ, ᱟᱨ ᱱᱤᱛᱚᱜ ᱟᱹᱫᱤᱵᱟᱹᱥᱤ ᱦᱩᱭᱩᱜ ᱠᱚ ᱢᱮᱱᱫᱟ, ᱱᱩᱠᱩ ᱨᱚᱠᱷᱟ ᱠᱚ ᱦᱩᱭᱩᱜᱼᱟ᱾ ᱮᱵᱚᱝ ᱚᱱᱟ ᱪᱮᱛᱟᱱ ᱨᱮ ᱡᱩᱫᱤ ᱯᱨᱚᱭᱳᱡᱚᱱ ᱯᱟᱲᱟᱣ ᱠᱷᱟᱱ ᱵᱷᱤᱰᱤᱭᱳ ᱵᱚᱱ ᱜᱷᱮᱨᱟᱣ ᱴᱷᱤᱠ ᱴᱷᱤᱠ᱾ ᱛᱚᱵᱮ ᱜᱮ ᱟᱯᱮ ᱴᱤᱠᱤᱴ ᱯᱮ ᱧᱟᱢᱟ, ᱟᱨ ᱵᱟᱠᱷᱟᱡ ᱫᱚ ᱮᱱᱠᱟ ᱫᱚ ᱰᱚᱵᱚ ᱵᱚᱱᱰᱚ᱾ ᱠᱟᱹᱴᱩ ᱛᱚ ᱯᱚᱪ ᱛᱟᱵᱚᱱ ᱯᱮ᱾ ᱪᱮᱫ ᱯᱮ ᱪᱤᱠᱟᱹᱭᱟ? ᱟᱫᱚ ᱛᱮᱦᱮᱧ ᱠᱚ ᱢᱤᱛᱟᱹᱧ ᱠᱟᱱᱟ, "ᱜᱚᱢᱠᱮ, ᱪᱮᱫ ᱞᱮ ᱪᱤᱠᱟᱹᱭᱟ? ᱜᱟᱹᱰᱤ ᱜᱷᱚᱲᱟ ᱢᱟ ᱵᱚᱱᱫᱚ, ᱪᱮᱫ ᱛᱮᱞᱮ ᱪᱟᱞᱟᱜᱼᱟ?" ᱟᱫᱚ ᱢᱮᱱᱫᱟ, "ᱦᱤᱡᱩᱜ ᱵᱟᱝ ᱦᱩᱭᱩᱜ ᱛᱟᱯᱮᱭᱟ, ᱡᱟ ᱦᱚᱲ ᱞᱮ ᱡᱟᱣᱨᱟ ᱠᱟᱱᱟ ᱚᱸᱰᱮ ᱡᱚᱛᱚ ᱠᱚᱞᱮ᱾ ᱛᱚᱵᱮ ᱟᱯᱮ ᱴᱷᱤᱠ ᱦᱩᱭᱩᱜ ᱛᱟᱯᱮᱭᱟ, ᱥᱚᱝᱜᱚᱴᱷᱚᱱ ᱠᱮᱴᱮᱡ ᱯᱮ, ᱟᱯᱮ ᱞᱟᱹᱜᱤᱫ ᱛᱮ ᱥᱚᱵ ᱥᱚᱢᱚᱭ ᱥᱚᱝᱜᱚᱴᱷᱚᱱ ᱟᱯᱮ ᱯᱟᱥᱮ ᱨᱮ ᱢᱮᱱᱟᱭᱟ᱾" ᱱᱚᱣᱟ ᱟᱱᱫᱳᱞᱚᱱ ᱞᱟᱹᱜᱤᱫ ᱛᱮ ᱟᱯᱮ ᱫᱷᱟᱹᱨᱛᱤ ᱨᱮᱱ ᱦᱚᱲ ᱡᱩᱫᱤ ᱢᱟᱸᱜᱟᱣ ᱟᱹᱜᱩ ᱞᱮᱠᱚ ᱠᱷᱟᱱ, ᱚᱸᱰᱮ ᱠᱚ ᱥᱮᱴᱮᱨᱚᱜᱼᱟ ᱟᱨ ᱛᱤᱥ ᱦᱚᱸ ᱵᱟᱠᱚ ᱦᱩᱭ ᱫᱟᱲᱮᱭᱟᱜᱼᱟ᱾ ᱛᱟᱦᱞᱮ ᱧᱮᱞ ᱛᱟᱵᱚᱱ ᱯᱮ, ᱛᱮᱦᱮᱧ ᱱᱚᱣᱟᱧ ᱞᱟᱹᱭ ᱞᱮᱫᱟ᱾ ᱠᱟᱛᱷᱟ ᱫᱚ ᱦᱩᱭᱩᱜ ᱠᱟᱱᱟ ᱜᱚᱢᱠᱮ, ᱟᱹᱰᱤ ᱱᱟᱯᱟᱭ ᱠᱟᱛᱷᱟ᱾ ᱛᱮᱦᱮᱧ ᱧᱮᱞ ᱛᱟᱵᱚᱱ ᱯᱮ, ᱛᱮᱦᱮᱧ ᱧᱮᱞ ᱛᱟᱵᱚᱱ ᱯᱮ ᱦᱟᱸᱜ ᱱᱚᱰᱮ, ᱱᱩᱠᱩ ᱡᱩᱫᱤ ᱠᱚ ᱟᱹᱫᱤᱵᱟᱹᱥᱤᱜᱼᱟ ᱢᱮᱱᱛᱮ, ᱟᱨ ᱚᱵᱳᱭᱫᱷᱚ ᱵᱷᱟᱵᱮ ᱠᱚ ᱟᱹᱫᱤᱵᱟᱹᱥᱤ ᱦᱩᱭᱩᱜ ᱠᱟᱱᱟ, ᱵᱮᱫᱤᱭᱟ ᱢᱮᱱᱛᱮ᱾ ᱛᱮᱦᱮᱧ ᱯᱚᱧᱪᱟᱭᱮᱛᱤ ᱵᱮᱵᱚᱥᱛᱷᱟ, ᱜᱨᱟᱢ ᱯᱚᱧᱪᱟᱭᱮᱛ ᱨᱮ ᱵᱮᱵᱚᱥᱛᱷᱟ, ᱛᱮᱦᱮᱧ 100% ᱨᱳᱥᱴᱟᱨ ᱢᱮᱱᱴᱮᱱ ᱠᱟᱛᱮ, ᱛᱮᱦᱮᱧ ᱟᱹᱫᱤᱵᱟᱹᱥᱤ ᱞᱮᱠᱟᱛᱮ ᱟᱵᱚ ᱛᱤᱱᱟᱹᱜ ᱜᱟᱱ ᱵᱚᱱ ᱧᱟᱢᱟ? ᱪᱷᱚᱴᱤ᱾ IAY, ᱵᱩᱡᱷᱟᱹᱣ ᱛᱟᱵᱚᱱ, ᱯᱚᱧᱪᱟᱭᱮᱛᱤ ᱵᱮᱵᱚᱥᱛᱷᱟ, ᱤᱱᱫᱤᱨᱟ ᱟᱵᱟᱥ ᱡᱳᱡᱚᱱᱟ ᱚᱲᱟᱜ ᱦᱩᱭᱩᱜ ᱠᱷᱟᱱ ᱪᱷᱚᱴᱤ ᱚᱲᱟᱜ ᱵᱚᱱ ᱧᱟᱢᱟ, ᱪᱷᱚᱴᱤ ᱚᱲᱟᱜ ᱵᱚᱱ ᱧᱟᱢᱟ᱾ ᱨᱮᱸᱜᱮᱡ ᱱᱟᱪᱟᱨ ᱱᱤᱢᱱᱚ ᱫᱟᱨᱤᱫᱨᱚ ᱥᱤᱢᱟᱨ ᱱᱤᱪᱮ ᱡᱩᱫᱤ ᱵᱚᱱ ᱵᱚᱥᱚᱵᱟᱥ ᱠᱟᱱ ᱠᱷᱟᱡ, ᱡᱩᱫᱤ ᱟᱵᱚᱣᱟᱜ ᱥᱮᱭ ᱨᱚᱠᱚᱢ ᱞᱤᱥᱴ ᱦᱮᱡ ᱞᱮᱱᱠᱷᱟᱱ ᱡᱚᱛᱚ ᱜᱮᱵᱚᱱ ᱧᱟᱢ ᱠᱮᱫᱟ᱾ ᱮᱵᱟᱨ ᱩᱱᱠᱩ ᱦᱚᱸᱠᱚ ᱟᱹᱫᱤᱵᱟᱹᱥᱤ ᱠᱟᱱᱟ, ᱟᱵᱚ ᱦᱚᱸᱵᱚᱱ ᱟᱹᱫᱤᱵᱟᱹᱥᱤ ᱠᱟᱱᱟ᱾ ᱟᱨ ᱱᱤᱛᱚᱜ ᱫᱚ ᱨᱟᱡᱽᱱᱤᱛᱤ ᱯᱚᱞᱤᱴᱤᱠᱟᱞ ᱜᱨᱟᱣᱩᱱᱰ ᱨᱮ ᱯᱚᱞᱤᱴᱤᱠᱟᱞ ᱠᱷᱚᱢᱚᱛᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱞᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾